ᱦᱮᱞᱳ, ᱡᱚᱛᱚ ᱠᱚᱜᱮ ᱡᱚᱦᱟᱨ ᱜᱮ, ᱜᱩᱰ ᱢᱚᱨᱱᱤᱝ᱾ ᱟᱨ ᱛᱮᱦᱮᱧ ᱫᱚ ᱱᱟᱦᱟᱜ ᱦᱩᱰᱤᱧ ᱫᱷᱟᱨᱟ ᱢᱤᱱᱤ ᱵᱞᱚᱜ ᱵᱮᱱᱟᱣ ᱦᱩᱭᱩᱜ ᱠᱟᱱᱟ ᱱᱟᱦᱟᱜ ᱥᱮᱛᱟᱜ ᱠᱷᱚᱱᱟᱜ᱾ ᱟᱨ ᱥᱮᱛᱟᱜ ᱢᱟ ᱵᱟᱝ, ᱱᱤᱛᱚᱜ ᱦᱩᱭᱮᱱ ᱜᱮᱭᱟ 9:40᱾ ᱟᱨ ᱥᱳ ᱫᱮᱞᱟ ᱵᱚᱱ ᱫᱮᱠᱷᱟᱣ ᱟᱯᱮᱭᱟᱞᱤᱧ ᱢᱤᱫᱴᱟᱝ ᱥᱟᱨᱯᱨᱟᱭᱤᱡᱽ ᱟᱹᱜᱩ ᱦᱩᱭ ᱟᱠᱟᱱᱟ ᱦᱚᱯᱚᱱ ᱵᱤᱴᱤ ᱞᱟᱹᱜᱤᱫ ᱛᱮ᱾ ᱛᱚ ᱪᱮᱫ ᱠᱟᱱᱟ ᱚᱱᱟᱧ ᱫᱮᱠᱷᱟᱣ ᱟᱯᱮᱭᱟ᱾ ᱥᱳ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱴᱩᱭᱤᱝᱠᱤᱞ ᱵᱮᱫ ᱠᱟᱛᱮᱫ ᱟᱹᱜᱩᱭ ᱠᱟᱱᱟᱭ ᱥᱩᱭᱴᱤ ᱠᱮ᱾ ᱟᱨ ᱮᱠᱪᱩᱭᱮᱞᱤ ᱴᱩᱭᱤᱝᱠᱤᱞ ᱥᱟᱞᱟᱜ ᱛᱟᱦᱮᱸ ᱫᱚ ᱦᱮᱡ ᱮᱱᱟᱞᱤᱧ, ᱴᱤᱭᱩᱥᱚᱱ ᱮ ᱪᱟᱞᱟᱣ ᱞᱮᱱᱟ ᱛᱟᱦᱮᱸᱫ, ᱟᱹᱜᱩ ᱠᱮᱫᱮᱭᱟᱞᱤᱧ᱾ ᱥᱳ ᱚᱱᱛᱮ ᱨᱮᱜᱮ ᱛᱟᱦᱮᱸᱫ ᱪᱟᱛᱚᱢ ᱠᱚ ᱫᱚᱠᱟᱱ ᱞᱟᱜᱼᱟ᱾ ᱥᱳ ᱚᱱᱟ ᱪᱟᱛᱚᱢ ᱜᱮ ᱱᱟᱦᱟᱜ ᱟᱹᱜᱩ ᱠᱟᱛᱮ ᱞᱤᱧ ᱦᱮᱡ ᱟᱠᱟᱱᱟ᱾ ᱦᱚᱞᱟ ᱢᱟᱫᱷᱮᱨ ᱠᱷᱚᱱᱟᱜ ᱱᱩᱭ ᱪᱟᱛᱚᱢ ᱪᱟᱛᱚᱢᱚᱜ ᱠᱟᱱᱟᱭ ᱛᱟᱦᱮᱸ ᱫᱚ᱾ ᱛᱚ ᱯᱷᱟᱭᱱᱟᱞᱤ ᱱᱚᱜᱼᱚᱭ ᱛᱚᱨᱟ ᱟᱡᱟᱜ ᱪᱟᱛᱚᱢ ᱦᱮᱡ ᱥᱮᱴᱮᱨ ᱟᱠᱟᱱᱟ᱾ ᱟᱨ ᱦᱚᱞᱟ ᱢᱟ ᱟᱡ ᱯᱟᱯᱟ 2ᱴᱟ ᱨᱮ ᱵᱮᱨᱮᱫ ᱠᱟᱛᱮ ᱢᱮᱛᱟᱭ ᱠᱟᱱᱟ, "ᱫᱮᱞᱟ ᱪᱟᱛᱚᱢ ᱠᱤᱨᱤᱧ ᱞᱟᱝ ᱪᱟᱞᱟᱜᱼᱟ᱾" ᱛᱚ ᱪᱟᱞᱟᱣ ᱞᱮᱱ ᱜᱮᱭᱟ ᱠᱤᱱ ᱞᱟᱛᱟᱨ ᱫᱷᱟᱹᱵᱤᱡ ᱛᱟᱦᱮᱸ ᱫᱚ, ᱟᱫᱚ ᱚᱱᱟ ᱜᱮᱴ ᱨᱮᱠᱚ ᱪᱟᱹᱵᱤ ᱟᱠᱟᱫᱼᱟ ᱛᱟᱦᱮᱸ ᱫᱚ᱾ ᱟᱫᱚ ᱢᱮᱛᱟᱭ ᱠᱟᱱᱟ, "ᱛᱮᱦᱮᱧ ᱢᱟ ᱪᱟᱹᱵᱤ ᱟᱠᱟᱫ ᱠᱚ ᱜᱮᱴ, ᱟᱨ ᱛᱮᱦᱮᱧ ᱫᱚ ᱵᱟᱝᱟ, ᱜᱟᱯᱟ ᱞᱟᱝ ᱪᱟᱞᱟᱜᱼᱟ᱾" ᱛᱟᱨᱯᱚᱨᱮ ᱛᱮᱦᱮᱧ ᱥᱮᱛᱟᱜ ᱠᱷᱚᱱᱟᱜ ᱪᱟᱛᱚᱢ, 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 ᱯᱷᱟᱭᱱᱟᱞᱤ ᱛᱮᱦᱮᱧ ᱱᱤᱛᱚᱝ ᱟᱹᱜᱩ ᱥᱮᱴᱮᱨ ᱟᱠᱟᱣᱟᱫᱮᱭᱟᱹᱧ ᱱᱚᱜᱼᱚᱭ ᱛᱚᱨᱟ ᱪᱟᱛᱚᱢ᱾ ᱟᱨ ᱱᱚᱣᱟ ᱫᱚ ᱴᱩᱭᱤᱝᱠᱤᱞ ᱡᱚᱠᱷᱟᱨ ᱪᱟᱛᱚᱢ, ᱱᱚᱜᱼᱚᱭ ᱛᱚᱨᱟ ᱟᱡ ᱡᱚᱠᱷᱟᱨ᱾ ᱥᱳ ᱱᱚᱛᱮ ᱨᱮ ᱧᱮᱞ ᱫᱟᱲᱮ ᱠᱤᱱ ᱠᱟᱱᱟ ᱯᱮ ᱪᱮᱫ ᱞᱮᱠᱟ ᱠᱤᱱ ᱠᱩᱥᱤ ᱛᱮᱠᱤᱱ ᱮᱱᱮᱡ ᱠᱟᱱᱟ᱾ ᱥᱳ ᱫᱮᱞᱟ ᱟᱸᱡᱚᱢ ᱯᱮ ᱪᱮᱫ ᱞᱮᱠᱟ ᱠᱤᱱ ᱮᱱᱮᱡ ᱠᱟᱱᱟ᱾ ᱦᱮᱯᱤ? ᱛᱮᱦᱮᱧ ᱥᱮᱛᱟᱜ ᱨᱮᱱᱟᱜ ᱠᱟᱛᱷᱟ, ᱮᱠᱪᱩᱭᱮᱞᱤ ᱴᱩᱭᱤᱝᱠᱤᱞ ᱛᱟᱦᱮᱸ ᱫᱚ ᱴᱤᱭᱩᱥᱚᱱᱮ ᱪᱟᱞᱟᱜ ᱠᱟᱱᱟ, ᱟᱡ ᱯᱟᱯᱟᱭ ᱤᱫᱤ ᱦᱚᱴᱚ ᱠᱟᱭ ᱠᱟᱱᱟ ᱛᱟᱦᱮᱸ ᱫᱚ᱾ ᱮᱱᱠᱷᱟᱱ ᱫᱚ ᱜᱮᱴ ᱠᱷᱩᱞᱟᱹ ᱱᱩᱭ ᱟᱸᱡᱚᱢ ᱠᱮᱜᱼᱟ, ᱛᱟᱨᱯᱚᱨᱮ ᱩᱱᱤ ᱫᱚ ᱡᱟᱹᱯᱤᱫ ᱞᱮᱫ ᱜᱮᱭᱟ ᱥᱩᱭᱴᱤ ᱫᱚ ᱛᱟᱦᱮᱸ ᱫᱚ᱾ ᱛᱟᱨᱯᱚᱨᱮ ᱩᱱᱠᱤᱱᱟᱜ ᱜᱮᱴ ᱠᱷᱩᱞᱟᱹ ᱟᱸᱡᱚᱢ ᱠᱮᱫ ᱠᱷᱟᱱ ᱩᱱᱤ ᱦᱚᱸ, ᱩᱱᱠᱤᱱ ᱢᱟ ᱞᱟᱛᱟᱨ ᱠᱤᱱ ᱟᱬᱜᱚ ᱢᱟᱲᱟᱝ ᱮᱱᱟ, ᱱᱩᱭ ᱩᱱᱤ ᱦᱚᱸ ᱯᱟᱹᱪᱷᱞᱟᱹ ᱯᱟᱹᱪᱷᱞᱟᱹ ᱛᱮᱜᱮ ᱛᱟᱲᱟᱢ ᱟᱠᱟᱫ ᱟᱭ ᱛᱟᱦᱮᱸ ᱫᱚ᱾ ᱤᱧ ᱢᱟ ᱮᱴᱟᱜ ᱨᱩᱢ ᱨᱤᱧ ᱛᱟᱦᱮᱸ ᱠᱟᱱᱟ ᱛᱟᱦᱮᱸᱫ, ᱮᱱᱠᱷᱟᱱ ᱫᱚ ᱜᱮᱴ ᱤᱧ ᱞᱟᱜᱟᱣ ᱠᱟᱫᱟ᱾ ᱱᱩᱭ ᱫᱚ ᱵᱟᱹᱧ ᱧᱮᱞ ᱟᱠᱟᱫᱮᱭᱟ ᱚᱰᱚᱠ ᱮᱱᱟᱭ ᱢᱮᱱᱛᱮ ᱫᱚ ᱛᱤᱨᱮ᱾ ᱛᱟᱨᱯᱚᱨᱮ ᱫᱚ ᱞᱟᱜᱟᱣ ᱠᱟᱹᱫᱟᱹᱧ ᱜᱮᱴ, ᱤᱱᱟᱹ ᱛᱟᱭᱚᱢ ᱛᱮ ᱛᱟᱨᱯᱚᱨᱮ ᱦᱮᱡ ᱮᱱᱟᱭ ᱠᱤᱪᱷᱩ ᱥᱚᱢᱚᱭ ᱯᱚᱨᱮ᱾ ᱟᱫᱚᱧ ᱢᱮᱱᱮᱫᱼᱟ, ᱚᱠᱚᱭ ᱱᱤᱛᱚᱜ ᱦᱮᱡ ᱮᱱᱟᱭ? ᱴᱩᱭᱤᱝᱠᱤᱞ ᱟᱡ ᱵᱟᱵᱟ ᱠᱮᱜᱼᱟ, ᱴᱩᱭᱤᱝᱠᱤᱞ ᱟᱡ ᱵᱟᱵᱟ ᱯᱟᱞᱮ ᱦᱮᱡ ᱮᱱᱟᱭ᱾ ᱟᱫᱚ ᱦᱟᱸᱜ ᱛᱟᱨᱯᱚᱨᱮ ᱧᱮᱞᱮ ᱠᱟᱹᱱᱟᱹᱧ ᱫᱚ ᱵᱮᱵᱤ ᱠᱟᱱᱟᱭ᱾ ᱢᱮᱛᱟᱭ ᱠᱟᱹᱱᱟᱹᱧ, "ᱚᱠᱟᱛᱮᱢ ᱪᱟᱞᱟᱣ ᱞᱮᱱᱟ ᱮᱠᱞᱟ?" ᱢᱮᱱᱮᱫᱼᱟ, "ᱵᱟᱹᱠᱤᱱ ᱤᱫᱤ ᱞᱤᱫᱤᱧᱟ ᱯᱟᱯᱟ ᱛᱟᱹᱠᱤᱱ᱾" ᱛᱟᱨᱯᱚᱨᱮ ᱟᱡ ᱯᱟᱯᱟ ᱦᱮᱡ ᱠᱟᱛᱮᱧ ᱠᱩᱞᱤᱭᱮ ᱠᱟᱱᱟ, "ᱪᱮᱫᱟᱜ ᱵᱟᱹᱵᱤᱱ ᱤᱫᱤ ᱞᱮᱫᱮᱭᱟ?" ᱟᱫᱚᱭ ᱢᱮᱱᱮᱫᱼᱟ, "ᱟᱹᱞᱤᱧ ᱥᱟᱶ ᱛᱮᱢᱟ ᱵᱟᱭ ᱪᱟᱞᱟᱣ ᱟᱠᱟᱱᱟ," ᱢᱮᱱᱮᱫᱼᱟ, "ᱞᱟᱛᱟᱨ ᱢᱟ᱾" ᱟᱫᱚ ᱛᱟᱨᱯᱚᱨᱮ ᱢᱮᱱᱮᱫᱼᱟ, "ᱮᱠᱞᱟ ᱜᱮ ᱯᱟᱞᱮᱫ ᱮ ᱪᱟᱞᱟᱣ ᱞᱮᱱᱟᱧ," ᱢᱮᱱᱮᱫᱼᱟ᱾ ᱛᱟᱨᱯᱚᱨᱮ ᱫᱚ ᱦᱮᱡ ᱮᱱᱛᱮ ᱨᱟᱜᱮᱜᱼᱟᱭ, ᱢᱮᱱᱮᱫᱼᱟ, "ᱵᱟᱹᱠᱤᱱ ᱤᱫᱤ ᱞᱤᱫᱤᱧᱟ, ᱫᱮᱞᱟ ᱟᱞᱟᱝ ᱞᱟᱝ ᱪᱟᱞᱟᱜᱼᱟ, ᱠᱤᱨᱤᱧ ᱟᱹᱜᱩᱭᱟᱞᱟᱝ ᱪᱟᱛᱚᱢ᱾" ᱟᱨ ᱯᱩᱨᱟᱹ ᱨᱟᱜ ᱮ ᱪᱷᱩᱴᱟᱹᱣ ᱟᱠᱟᱱᱟ᱾ ᱟᱡ ᱯᱟᱯᱟ ᱦᱮᱡ ᱮᱱ ᱨᱮᱦᱚᱸᱭ ᱨᱟᱜᱮᱫ ᱜᱮᱭᱟᱭ, ᱢᱮᱛᱟᱭ ᱠᱟᱱᱟ, "ᱫᱮᱞᱟ ᱞᱟᱝ ᱪᱟᱞᱟᱜᱼᱟ ᱟᱨ ᱫᱚᱲᱦᱟ᱾" ᱛᱚ ᱫᱚᱠᱟᱱ ᱵᱟᱭ ᱠᱷᱩᱞᱟᱹᱣ ᱠᱟᱱᱟ ᱞᱮ ᱢᱮᱛᱟᱭ ᱠᱟᱱᱟ᱾ ᱠᱤᱪᱷᱩ ᱥᱚᱢᱚᱭ ᱯᱚᱨᱮ ᱛᱟᱨᱯᱚᱨᱮ ᱵᱩᱡᱷᱟᱹᱣ ᱡᱚᱜ ᱮᱱᱟᱭ, ᱛᱟᱨᱯᱚᱨᱮ ᱫᱚᱧ ᱢᱮᱛᱟᱭ ᱠᱟᱱᱟ, "ᱫᱮᱞᱟ ᱞᱟᱝ ᱰᱨᱚᱭᱤᱝ ᱞᱟᱝ ᱠᱚᱨᱟᱣᱟ᱾" ᱛᱟᱨᱯᱚᱨᱮ ᱫᱩᱲᱩᱵ ᱠᱟᱛᱮ ᱛᱟᱨᱯᱚᱨᱮ ᱰᱨᱚᱭᱤᱝ ᱠᱚᱨᱟᱣ ᱠᱮᱜᱼᱟᱭ᱾ ᱟᱨ ᱛᱟᱨᱯᱚᱨᱮ ᱡᱟᱹᱱᱤᱡ ᱠᱤ ᱵᱩᱡᱷᱟᱹᱣ ᱮᱱᱟᱭ᱾ ᱟᱨ ᱱᱚᱜᱼᱚᱭ ᱛᱚᱨᱟ ᱱᱤᱛᱚᱜ ᱫᱚ ᱟᱹᱜᱩ ᱟᱠᱟᱫ ᱫᱮ ᱪᱮᱫ ᱮ ᱢᱮᱱᱮᱜᱼᱟ ᱱᱤᱛᱚᱝ, ᱟᱸᱡᱚᱢ ᱡᱚᱜ ᱯᱮ᱾ ᱪᱤᱠᱮᱱ? ᱪᱤᱠᱟᱹ? ᱪᱤᱠᱟ? ᱦᱮᱸ᱾ ᱪᱤᱠᱟᱹᱭᱮᱱᱟᱢ? ᱪᱤᱠᱟᱹᱭᱮᱱᱟ? ᱪᱮᱫ ᱪᱤᱠᱟᱹᱭᱮᱜᱼᱟᱢ? ᱪᱮᱫ ᱪᱤᱠᱟᱹᱭᱮᱱᱟ? ᱪᱮᱫ ᱪᱤᱠᱟᱹᱭᱮᱜᱼᱟᱢ? ବନ୍ଦ କରଲୁ। ବୁଢ଼ୀମାନେ କେମିତି ଚାଲନ୍ତି? ରଖିଦେବୁ ଏବେ, ହେଲା? ବୁଢ଼ୀମାନେ କେମିତି ଚାଲନ୍ତି, ଟିକେ ଚାଲିଲୁ।